ᱠᱟᱱ ᱜᱮ ᱛᱟᱵᱚᱱᱟ ᱯᱮ, ᱱᱤᱛᱚᱜ ᱫᱚ ᱢᱳᱵᱟᱭᱤᱞ ᱥᱠᱨᱤᱱ ᱨᱮᱵᱚ ᱦᱮᱡ ᱥᱮᱴᱮᱨ ᱟᱠᱟᱱᱟ᱾ ᱛᱚ ᱪᱮᱫ ᱵᱚ ᱪᱤᱠᱟᱹᱭᱟ? ᱞᱳᱜᱳ ᱛᱮᱭᱟᱨ ᱞᱟᱹᱜᱤᱫ ᱛᱮᱠᱷᱟᱱ ᱫᱚ ᱥᱚᱨᱵᱚᱯᱨᱚᱛᱷᱚᱢᱮ ᱯᱷᱟᱥᱴ ᱨᱮ ᱱᱚᱣᱟ ᱥᱴᱟᱨᱴ ᱱᱟᱣ ᱨᱮᱵᱚ ᱠᱞᱤᱠᱟ᱾ ᱱᱚᱰᱮ ᱧᱮᱞ ᱫᱟᱲᱮᱭᱟᱜ ᱠᱟᱱ ᱜᱮᱭᱟ ᱵᱚᱱ, ᱥᱴᱟᱨᱴ ᱱᱟᱣ ᱨᱮ ᱠᱞᱤᱠ ᱠᱮᱜᱼᱟ ᱵᱚ᱾ ᱠᱞᱤᱠ ᱠᱟᱛᱮ ᱢᱤᱫᱴᱟᱝ ᱯᱷᱳᱴᱳ ᱵᱚ ᱟᱯᱞᱳᱰᱟ᱾ ᱱᱚᱰᱮ ᱚᱞ ᱟᱠᱟᱱᱟ ᱟᱯᱞᱳᱰ ᱯᱷᱳᱴᱳ, ᱚᱸᱰᱮ ᱵᱚ ᱠᱞᱤᱠ ᱠᱟᱜᱼᱟ ᱚᱱᱟ ᱯᱷᱳᱴᱳ, ᱰᱚᱱ᱾ ᱢᱤᱫ ᱰᱚᱸᱰᱮᱠ ᱚᱯᱮᱠᱷᱟ ᱛᱟᱵᱚᱱ ᱯᱮ᱾ ᱯᱷᱟᱭᱱᱟᱞᱤ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱱᱤᱛᱚᱜ ᱫᱚ ᱱᱟᱦᱟᱜ ᱟᱯᱞᱳᱰ ᱦᱩᱭᱱᱟ᱾ ᱟᱯᱞᱳᱰ ᱦᱩᱭ ᱯᱚᱨᱮ ᱟᱵᱚ ᱢᱮᱛᱟᱜ ᱠᱟᱱᱟ ᱠᱚ ᱡᱮᱢᱚᱱ ᱞᱳᱜᱳ ᱱᱚᱜᱼᱚ ᱱᱚᱝᱠᱟ ᱦᱤᱡᱩᱜ ᱠᱟᱱᱟ᱾ ᱱᱚᱜᱼᱚ ᱱᱚᱰᱮ ᱡᱮ ᱚᱠᱟ ᱚᱞ ᱟᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱰᱮ ᱡᱮ ᱱᱚᱰᱮ ᱰᱚᱴ ᱪᱤᱱᱦᱟᱹ, ᱱᱚᱰᱮ ᱵᱚ ᱠᱞᱤᱠ ᱠᱟᱜᱼᱟ᱾ ᱠᱞᱤᱠ ᱞᱮᱠᱷᱟᱱ ᱵᱚ ᱱᱚᱰᱮ ᱚᱞ ᱟᱠᱟᱱᱟ ᱡᱮᱴᱟ ᱠᱤ, ᱱᱚᱜᱼᱚ ᱱᱚᱰᱮ ᱚᱞ ᱟᱠᱟᱱᱟ, ᱡᱩᱢ ᱧᱚᱜᱮᱜᱼᱟ ᱵᱚ᱾ ᱱᱚᱜᱼᱚ ᱱᱚᱰᱮ ᱟᱵᱚ ᱱᱚᱣᱟ ᱚᱴᱳᱢᱮᱴᱤᱠ ᱱᱚᱝᱠᱟ ᱮᱰᱡᱟᱥᱴ ᱫᱟᱲᱮᱭᱟᱜᱼᱟ᱾ ᱱᱚᱝᱠᱟ ᱞᱟᱛᱟᱨᱟᱜ ᱧᱮᱞ ᱫᱟᱲᱮᱭᱟᱜ ᱠᱟᱱᱟ ᱛᱟᱵᱚᱱᱟ ᱱᱚᱝᱠᱟ, ᱱᱚᱰᱮ ᱱᱚᱝᱠᱟ ᱵᱚ ᱡᱩᱢ ᱫᱟᱲᱮᱭᱟᱜᱼᱟ᱾ ᱛᱚ ᱱᱚᱝᱠᱟ ᱡᱩᱢ ᱠᱟᱛᱮ ᱤᱧ ᱱᱚᱰᱮᱧ ᱮᱰᱡᱟᱥᱴ ᱠᱟᱜᱼᱟ᱾ ᱮᱰᱡᱟᱥᱴ ᱯᱚᱨᱮ ᱥᱮᱵᱷ ᱨᱤᱧ ᱠᱞᱤᱠ ᱠᱟᱜᱼᱟ᱾ ᱳᱠᱮ, ᱥᱮᱵᱷ ᱨᱮ ᱠᱞᱤᱠ ᱯᱚᱨᱮ ᱠᱨᱤᱭᱮᱴᱤᱵᱷᱤᱴᱤ ᱨᱮᱦᱚᱸ ᱠᱞᱤᱠ ᱫᱟᱲᱮᱭᱟᱜᱼᱟ᱾ ᱠᱨᱤᱭᱮᱴᱤᱵᱷᱤᱴᱤ ᱨᱮ ᱠᱷᱟᱱ ᱫᱚ ᱱᱚᱜᱼᱚ ᱱᱚᱝᱠᱟ ᱦᱤᱡᱩᱜ ᱠᱟᱱᱟ ᱠᱨᱤᱭᱮᱴᱤᱵᱷᱤᱴᱤ᱾ ᱚᱠᱟ ᱞᱳᱜᱳ ᱵᱚ, ᱱᱚᱣᱟ ᱵᱷᱤᱛᱤᱨ ᱨᱮ ᱚᱠᱟ ᱞᱳᱜᱳ ᱵᱚ ᱯᱚᱥᱚᱸᱫᱟᱜᱼᱟ, ᱚᱱᱟ ᱞᱳᱜᱳ ᱨᱮ ᱱᱟᱦᱟᱜ ᱵᱚ ᱠᱞᱤᱠᱟ᱾ ᱥᱟᱯᱳᱡᱽ ᱱᱚᱣᱟ ᱵᱷᱤᱛᱤᱨ ᱨᱮ ᱱᱚᱣᱟ ᱦᱩᱭᱩᱜ ᱠᱟᱱᱟ, ᱠᱨᱤᱭᱮᱴᱤᱵᱷᱤᱴᱤ ᱨᱮᱵᱚ ᱠᱞᱤᱠ ᱠᱟᱜᱼᱟ᱾ ᱱᱚᱣᱟ ᱠᱚ ᱢᱮᱛᱟᱜ ᱠᱟᱱᱟ ᱠᱨᱤᱭᱮᱴᱤᱵᱷᱤᱴᱤ᱾ ᱱᱚᱰᱮ ᱚᱞ ᱠᱟᱱᱟ ᱚᱠᱟ ᱠᱚ ᱢᱮᱛᱟᱜ ᱠᱟᱱᱟ ᱠᱨᱤᱭᱮᱴᱤᱵᱷᱤᱴᱤ᱾ ᱱᱚᱰᱮ ᱠᱨᱤᱭᱮᱴᱤᱵᱷᱤᱴᱤ, ᱟᱵᱚ ᱡᱩᱫᱤ ᱯᱨᱚᱯᱷᱮᱥᱚᱱᱟᱞ ᱛᱮᱵᱚ ᱪᱟᱞᱟᱜᱼᱟ, ᱛᱟᱦᱚᱞᱮ ᱱᱚᱜᱼᱚ ᱱᱚᱝᱠᱟ ᱦᱤᱡᱩᱜᱼᱟ ᱯᱨᱚᱯᱷᱮᱥᱚᱱᱟᱞ ᱨᱮ᱾ ᱥᱟᱯᱳᱡᱽ ᱟᱵᱚ ᱱᱚᱜᱼᱚ ᱱᱟ ᱵᱚ ᱯᱚᱥᱚᱸᱫᱟᱜᱼᱟ, ᱱᱚᱜᱼᱚ ᱱᱚᱣᱟ, ᱛᱟᱦᱚᱞᱮ ᱮᱱᱠᱷᱟᱱ ᱱᱚᱰᱮ ᱵᱚ ᱠᱞᱤᱠ ᱠᱟᱜᱼᱟ᱾ ᱱᱚᱜᱼᱚ ᱱᱚᱝᱠᱟ ᱦᱤᱡᱩᱜ ᱠᱟᱱᱟ᱾ ᱞᱟᱛᱟᱨᱟᱜ ᱠᱷᱟᱱ ᱫᱚ ᱜᱳᱞ ᱦᱤᱡᱩᱜᱼᱟ, ᱪᱮᱛᱟᱱᱟᱜ ᱠᱷᱟᱱ ᱥᱠᱚᱭᱟᱨ ᱦᱤᱥᱟᱹᱵ, ᱥᱠᱚᱭᱟᱨ ᱞᱮᱠᱟᱜᱮ ᱞᱳᱜᱳ ᱦᱤᱡᱩᱜᱼᱟ᱾ ᱛᱚ ᱟᱵᱚ ᱞᱟᱛᱟᱨᱟᱜ ᱜᱳᱞ ᱟᱵᱚ ᱠᱞᱤᱠ ᱠᱟᱜᱼᱟ, ᱠᱞᱤᱠ ᱠᱟᱜᱼᱟ ᱵᱚ᱾ ᱛᱚ ᱚᱞᱨᱮᱰᱤ ᱰᱟᱣᱩᱱᱞᱳᱰ ᱦᱩᱭᱱᱟ᱾ ᱛᱚ ᱜᱟᱛᱮ ᱠᱚ, ᱱᱚᱣᱟ ᱨᱮᱭᱟᱜ ᱳᱭᱮᱵᱥᱟᱭᱤᱴ ᱦᱩᱭᱩᱜ ᱠᱟᱱᱟ PFP maker. Okay.